ᱞᱤᱧ ᱥᱮᱴᱮᱨ ᱟᱠᱟᱱᱟ ᱥᱟᱸᱛᱨᱟᱜᱟᱪᱷᱤ ᱢᱚᱦᱤᱞᱟ ᱥᱚᱢᱤᱛᱤᱭᱟᱜ ᱪᱷᱟᱴᱠᱟ ᱨᱮ᱾ ᱚᱱᱟ ᱠᱷᱟᱹᱛᱤᱨ ᱤᱧ ᱥᱮᱴᱮᱨ ᱠᱟᱱᱟ, ᱡᱟᱦᱟᱸ ᱠᱷᱟᱹᱛᱤᱨ ᱱᱚᱜᱼᱚ ᱱᱚᱣᱟ ᱦᱟᱸᱜ ᱩᱱᱩᱭᱦᱟᱹᱨ ᱯᱟᱛᱷᱟᱢ ᱤᱧ ᱥᱮᱴᱮᱨ ᱦᱚᱴᱚ ᱠᱟᱜ ᱠᱟᱱᱟ᱾ ᱡᱚᱛᱚ ᱜᱮᱵᱚᱱ ᱴᱷᱤᱠᱟᱹᱭᱟ ᱧᱩᱢ ᱩᱨᱩᱢ ᱢᱟᱹᱱᱤᱡ ᱥᱤᱛᱟᱹᱨᱟᱱᱤ ᱦᱟᱸᱥᱫᱟᱜ ᱫᱟᱹᱭ ᱛᱤᱠᱤᱱ ᱴᱷᱮᱱ᱾ ᱟᱫᱚ ᱱᱚᱣᱟ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱤᱧᱟᱹᱜ ᱫᱟᱭᱤᱛᱛᱚ ᱛᱟᱦᱮᱸ ᱠᱟᱱᱟ ᱥᱮ ᱟᱺᱜᱤᱵᱷᱟᱨᱤᱧ ᱦᱟᱛᱟᱣ ᱞᱮᱜᱼᱟ ᱡᱮ ᱱᱚᱣᱟ ᱯᱟᱛᱷᱟᱢ ᱫᱚ ᱱᱩᱠᱤᱱᱤᱧ ᱥᱮᱴᱮᱨ ᱦᱚᱴᱚ ᱟᱹᱠᱤᱱᱟ᱾ ᱪᱮᱫᱟᱜ ᱥᱮ ᱡᱟᱦᱟᱸ ᱠᱩᱲᱤ ᱦᱚᱯᱚᱱᱟᱜ ᱥᱟᱶᱦᱮᱫ ᱥᱮᱢᱞᱮᱫ ᱦᱩᱭ ᱥᱟᱹᱛ ᱞᱮᱱᱟ ᱩᱲᱤᱥᱥᱟ ᱵᱟᱨᱤᱯᱟᱫᱟ ᱫᱮᱥᱳᱞ ᱨᱮ, ᱟᱫᱚ ᱚᱱᱟᱨᱮ ᱟᱹᱠᱤᱱᱟᱜ ᱜᱚᱲᱚ ᱦᱚᱸ ᱛᱟᱦᱮᱸ ᱠᱟᱱᱟ, ᱮᱱᱮᱢ ᱛᱟᱦᱮᱸ ᱠᱟᱱᱟ᱾ ᱟᱨ ᱟᱭᱳ ᱟᱲᱟᱝ ᱨᱮ ᱞᱮᱛᱟᱲ ᱜᱮ ᱟᱹᱠᱤᱱᱟᱜ ᱮᱱᱮᱢ ᱛᱟᱦᱮᱱᱟ, ᱚᱱᱚᱬᱦᱮ ᱛᱮ, ᱥᱮᱨᱮᱧ ᱛᱮ, ᱠᱟᱹᱦᱱᱤ ᱛᱮ᱾ ᱟᱞᱮᱭᱟᱜ ᱱᱚᱣᱟ ᱟᱭᱳ ᱟᱲᱟᱝ ᱜᱷᱟᱨᱚᱸᱡᱽ ᱨᱮᱱᱟᱜ ᱯᱨᱳᱜᱨᱟᱢ ᱨᱮ ᱟᱹᱠᱤᱱᱟᱜ ᱫᱟᱲᱮ ᱞᱮᱠᱟᱛᱮ ᱠᱟᱹᱣᱰᱤ ᱜᱚᱲᱚ ᱦᱚᱸ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱦᱟᱸᱜ ᱱᱚᱣᱟ ᱯᱟᱛᱷᱟᱢ ᱫᱩᱧ ᱥᱮᱴᱮᱨ ᱦᱚᱴᱚ ᱠᱟᱜ ᱠᱟᱱ ᱛᱟᱵᱚᱱᱟ᱾ ᱟᱫᱚ ᱱᱚᱣᱟ ᱯᱟᱛᱷᱟᱢ ᱧᱟᱢ ᱠᱟᱛᱮ ᱪᱮᱫ ᱞᱮᱠᱟ ᱵᱤᱱ ᱟᱹᱭᱠᱟᱹᱣᱮᱫᱼᱟ? ᱛᱚ ᱱᱚᱣᱟ ᱯᱟᱛᱷᱟᱢ ᱧᱟᱢ ᱠᱟᱛᱮ ᱟᱹᱰᱤ ᱢᱚᱡᱽ ᱞᱤᱧ ᱟᱹᱭᱠᱟᱹᱣᱮᱫᱼᱟ᱾ ᱛᱚ ᱟᱹᱞᱤᱧ ᱫᱚ ᱟᱫᱚ ᱵᱟᱝᱞᱤᱧ ᱥᱮᱴᱮᱨ ᱫᱟᱲᱮ ᱟᱠᱟᱫ ᱛᱟᱦᱮᱸᱫ ᱩᱱ ᱥᱚᱢᱚᱭ, ᱛᱚ ᱮᱴᱠᱮᱴᱚᱬᱮ ᱠᱷᱟᱹᱛᱤᱨ᱾ ᱛᱚ ᱡᱟᱠ, ᱟᱫᱚ ᱱᱟᱜ ᱯᱟᱲᱦᱟᱣ ᱫᱚ ᱟᱹᱣᱨᱤ ᱦᱩᱭᱩᱜᱼᱟ, ᱛᱚ ᱱᱤᱥᱪᱚᱭ ᱱᱟᱜ ᱵᱷᱟᱜᱮ ᱜᱮ ᱦᱩᱭᱩᱜᱼᱟ ᱟᱨᱠᱤ᱾ ᱦᱳᱭ, ᱟᱫᱚ ᱱᱚᱰᱮ ᱜᱮ ᱟᱨ ᱠᱟᱹᱡ ᱤᱧ ᱠᱩᱞᱤ ᱠᱤᱱᱟ᱾ ᱥᱟᱱᱛᱟᱲ ᱠᱩᱲᱤ ᱦᱚᱯᱚᱱ ᱥᱮ ᱛᱤᱨᱞᱟᱹ ᱠᱚ ᱟᱛᱮ ᱱᱚᱝᱠᱟᱱ ᱢᱚᱦᱤᱞᱟ ᱥᱚᱢᱤᱛᱤ ᱠᱚ ᱵᱮᱨᱮᱫ ᱠᱟᱫᱟ, ᱟᱠᱚᱣᱟᱜ ᱩᱭᱦᱟᱹᱨ ᱛᱟᱠᱚ ᱪᱮᱫ ᱞᱮᱠᱟ? ᱟᱫᱚ ᱱᱚᱰᱮ ᱵᱟᱨ ᱦᱚᱲᱤᱧ ᱧᱟᱢ ᱠᱟᱜ ᱠᱤᱱᱟ᱾ ᱥᱟᱱᱟᱢ ᱠᱚ ᱡᱚᱦᱟᱨ ᱜᱮ᱾ ᱛᱚ ᱟᱹᱞᱤᱧ ᱫᱚ ᱠᱷᱟᱱ ᱢᱚᱦᱤᱞᱟ ᱥᱚᱢᱤᱛᱤ ᱨᱮᱱ ᱥᱮᱠᱨᱮᱴᱟᱨᱤ ᱠᱟᱱᱟᱞᱤᱧ, ᱟᱨ ᱱᱩᱭ ᱫᱚ ᱱᱟᱜ ᱮᱥᱤᱥᱴᱮᱱᱴ ᱥᱮᱠᱨᱮᱴᱟᱨᱤ᱾ ᱛᱚ ᱱᱩᱭ ᱮᱥᱤᱥᱴᱮᱱᱴ ᱥᱮᱠᱨᱮᱴᱟᱨᱤ ᱧᱩᱛᱩᱢ ᱛᱟᱭ ᱫᱚ ᱢᱤᱱᱚᱛᱤ ᱦᱟᱸᱥᱫᱟ᱾ ᱟᱨ ᱱᱩᱭ ᱫᱚ ᱥᱮᱠᱨᱮᱴᱟᱨᱤ ᱠᱟᱱᱟᱭ, ᱱᱩᱭ ᱫᱚ ᱥᱤᱛᱟᱹᱨᱟᱱᱤ ᱦᱟᱸᱥᱫᱟ, ᱟᱞᱮ ᱢᱚᱦᱤᱞᱟ ᱥᱚᱢᱤᱛᱤ ᱨᱤᱱᱤᱡ ᱥᱮᱠᱨᱮᱴᱟᱨᱤ ᱠᱟᱱᱟᱭ᱾ ᱥᱟᱱᱟᱢ ᱠᱚᱜᱮ᱾ ᱛᱚ ᱱᱚᱣᱟ ᱢᱚᱦᱤᱞᱟ ᱥᱚᱢᱤᱛᱤ ᱫᱚ ᱱᱚᱝᱠᱟ ᱞᱮ ᱩᱭᱦᱟᱹᱨ ᱠᱮᱜᱼᱟ ᱡᱮ ᱱᱚᱛᱮ ᱨᱮᱦᱚᱸ ᱢᱤᱫᱴᱟᱝ ᱟᱵᱚᱣᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ ᱥᱮ ᱥᱟᱶᱛᱟ ᱨᱮᱱᱟᱜ ᱟᱵᱚᱣᱟᱜ ᱮᱱᱮᱡ ᱥᱮᱨᱮᱧ ᱢᱮᱱᱟᱜ ᱛᱟᱵᱚᱱᱟ, ᱥᱮ ᱡᱩᱢᱤᱫᱚᱜ, ᱢᱤᱫᱴᱟᱝ ᱫᱚ ᱦᱩᱭᱩᱜ ᱠᱟᱱᱟ ᱡᱩᱢᱤᱫ, ᱪᱮᱫ ᱞᱮᱠᱟ ᱛᱮᱵᱚᱱ ᱡᱩᱢᱤᱫᱚᱜᱼᱟ᱾ ᱚᱱᱟᱜᱮ ᱢᱤᱫᱴᱟᱝ ᱥᱚᱢᱤᱛᱤ ᱯᱨᱚᱛᱷᱚᱢ ᱞᱮ ᱵᱮᱱᱟᱣ ᱠᱮᱫᱟ᱾ ᱥᱚᱢᱤᱛᱤ᱾ ᱡᱩᱢᱤᱫ᱾ ᱡᱩᱢᱤᱫ ᱠᱟᱛᱮ ᱢᱤᱫᱴᱟᱝ ᱱᱚᱜᱼᱚ ᱱᱚᱰᱮ ᱦᱚᱯᱚᱱ ᱧᱚᱜ ᱢᱤᱫᱴᱟᱝ ᱚᱲᱟᱜ ᱞᱮ ᱵᱮᱱᱟᱣ ᱠᱟᱫᱟ᱾ ᱟᱨ ᱱᱚᱰᱮ ᱜᱮ ᱮᱱᱮᱡ ᱥᱮᱨᱮᱧ, ᱞᱟᱭᱼᱞᱟᱠᱪᱟᱨ, ᱡᱟᱦᱟᱱᱟᱜ ᱜᱮ ᱟᱵᱚ ᱥᱟᱱᱛᱟᱲ ᱨᱮᱱᱟᱜ ᱡᱟᱦᱟᱸ ᱛᱤᱱᱟᱹᱜ ᱟᱹᱨᱤᱪᱟᱹᱞᱤ, ᱡᱟᱦᱟᱱᱟᱜ ᱜᱮ ᱚᱱᱠᱟ ᱜᱮᱞᱮ ᱢᱚᱱᱮ ᱠᱟᱫᱟ ᱡᱮ ᱟᱨᱚ ᱡᱩᱫᱤ ᱱᱟᱣᱟ ᱠᱚ ᱟᱨᱦᱚᱸ ᱠᱚ ᱦᱤᱡᱩᱜᱼᱟ, ᱛᱟᱦᱞᱮ ᱟᱨᱚ ᱮᱱᱮᱡ ᱥᱮᱨᱮᱧ ᱥᱮ ᱡᱟᱦᱟᱱᱟᱜ᱾ ᱛᱟᱯᱚᱨᱮ ᱦᱚᱸᱜᱼᱚᱭ ᱥᱮᱨᱮᱧ ᱫᱟᱠᱚ, ᱢᱟᱱᱮ ᱥᱮᱨᱮᱧ ᱞᱮ ᱥᱮᱬᱟ ᱟᱠᱚ ᱠᱟᱱᱟ, ᱨᱩ ᱠᱚ ᱥᱮᱬᱟ ᱟᱠᱚ ᱠᱟᱱᱟᱞᱮ᱾ ᱟᱨ ᱟᱞᱮ ᱱᱚᱣᱟ ᱥᱟᱦᱤᱛᱛᱚ ᱮᱠᱟᱰᱮᱢᱤ ᱠᱷᱚᱱᱟᱜ ᱟᱞᱮ ᱥᱟᱱᱛᱟᱲᱤ ᱛᱮ ᱚᱞ ᱯᱟᱲᱦᱟᱣ ᱞᱮ ᱪᱮᱫ ᱟᱠᱚ ᱠᱟᱱᱟ, ᱟᱵᱚᱣᱟᱜ ᱡᱟᱦᱟᱸ ᱯᱟᱹᱨᱥᱤ ᱟᱲᱟᱝ ᱛᱟᱵᱚᱱ ᱟᱨᱠᱤ, ᱡᱟᱱᱟᱢ ᱟᱲᱟᱝ ᱛᱟᱵᱚᱱ᱾ ᱛᱚ ᱱᱚᱣᱟ ᱡᱟᱱᱟᱢ ᱟᱲᱟᱝ ᱛᱮ ᱟᱞᱮ ᱞᱮ ᱥᱮᱪᱮᱫ ᱞᱮ ᱮᱢᱟ ᱠᱚ ᱠᱟᱱᱟ ᱱᱚᱰᱮ ᱠᱷᱚᱱᱟᱜ᱾ ᱟᱨ ᱱᱚᱣᱟ ᱥᱟᱞᱟᱜ ᱛᱮ ᱡᱷᱚᱛᱚ ᱟᱵᱚᱣᱟᱜ ᱡᱟᱦᱟᱸ ᱢᱮᱱᱟᱜ ᱛᱟᱵᱚᱱᱟ ᱥᱚᱢᱟᱡᱽ ᱨᱮ ᱥᱮ ᱥᱟᱶᱛᱟ ᱨᱮ, ᱡᱷᱚᱛᱚ ᱨᱮ᱾ ᱛᱟᱯᱚᱨᱮ ᱦᱚᱸᱜᱼᱚᱭ ᱯᱟᱛᱷᱟᱢ ᱞᱮ ᱩᱰᱩᱠ ᱮᱫᱟ, ᱥᱟᱶᱦᱮᱫ ᱥᱟᱸᱜᱷᱟᱨ᱾ ᱢᱟᱱᱮ ᱚᱱᱟ ᱫᱚ ᱯᱮ ᱪᱟᱸᱫᱚᱠᱤᱭᱟᱹ ᱯᱟᱛᱷᱟᱢ ᱠᱟᱱᱟ᱾ ᱦᱳᱭ᱾ ᱛᱚ ᱟᱨ ᱚᱱᱟ ᱫᱚ ᱦᱚᱸᱜᱼᱚᱭ ᱤᱧ ᱮᱰᱤᱴᱚᱨ ᱠᱟᱱ, ᱱᱩᱭ ᱫᱚ ᱮᱥᱤᱥᱴᱮᱱᱴ, ᱥᱟᱵ ᱮᱰᱤᱴᱚᱨ, ᱢᱟᱱᱮ, ᱦᱳᱭ᱾ ᱦᱮᱸ, ᱚᱱᱟ ᱯᱟᱛᱷᱟᱢ ᱵᱟᱨ ᱦᱚᱲ ᱛᱮᱞᱤᱧ ᱩᱰᱩᱠ ᱞᱮᱜᱼᱟ᱾ ᱥᱮ ᱦᱚᱸᱜᱼᱚᱭ ᱥᱚᱨᱠᱟᱨᱤ ᱜᱚᱲᱚ, ᱱᱚᱣᱟ ᱢᱚᱦᱤᱞᱟ ᱥᱚᱢᱤᱛᱤ ᱱᱚᱰᱮ ᱦᱚᱸᱜᱼᱚᱭ ᱱᱚᱣᱟ ᱚᱲᱟᱜ ᱢᱤᱫᱴᱟᱝ ᱞᱮ ᱵᱮᱱᱟᱣ ᱠᱟᱫᱟ᱾ ᱛᱚ ᱯᱚᱨᱮ ᱛᱮ ᱱᱟᱜ ᱱᱚᱣᱟ ᱞᱮ ᱩᱫᱩᱜ ᱮᱫᱟ ᱠᱷᱟᱱ, ᱟᱨ ᱢᱤᱫᱴᱟᱝ ᱠᱩᱢᱵᱟᱹ ᱚᱲᱟᱜ ᱢᱤᱫᱴᱟᱝ ᱵᱮᱱᱟᱣ ᱦᱩᱭ ᱠᱟᱱᱟ᱾ ᱛᱚ ᱦᱚᱸᱜᱼᱚ ᱱᱚᱝᱠᱟ ᱛᱮ ᱱᱟᱜ ᱢᱤᱫᱴᱟᱝ ᱢᱟᱴᱷ ᱢᱮᱱᱟᱜᱼᱟ᱾ ᱱᱚᱣᱟ ᱢᱟᱴᱷ ᱫᱚ ᱥᱚᱢᱤᱛᱤᱭᱟᱜ ᱜᱮ ᱱᱤᱛᱚᱜ ᱫᱚ ᱟᱨᱠᱤ ᱞᱟᱹᱭ ᱞᱮᱠᱷᱟᱱ᱾ ᱛᱚ ᱱᱚᱣᱟ ᱮᱞᱟᱠᱟ ᱠᱚᱨᱮ ᱢᱟ ᱟᱞᱮ ᱫᱚ ᱰᱚᱢ ᱤᱭᱟᱹ ᱠᱟᱱᱟ, ᱯᱚᱧᱪᱟᱭᱮᱛ ᱮᱞᱟᱠᱟ ᱠᱟᱱᱟᱞᱮ᱾ ᱟᱫᱚ ᱡᱷᱚᱛᱚ ᱫᱟᱜ ᱠᱚ ᱟᱨ ᱡᱟᱦᱟᱱᱟᱜ ᱥᱚᱢᱚᱥᱥᱟ ᱚᱱᱠᱟ ᱡᱟᱦᱟᱱᱟᱜ ᱦᱩᱭ ᱞᱮᱱᱠᱷᱟᱱ ᱥᱚᱢᱤᱛᱤ ᱠᱚ ᱵᱟᱲᱟᱭ ᱦᱚᱪᱚ ᱞᱮᱜᱮᱭᱟ ᱟᱨ ᱞᱮ ᱠᱚᱨᱟᱣᱮᱫ ᱜᱮᱭᱟ ᱚᱱᱟ ᱠᱚ᱾ ᱦᱳᱭ᱾ ᱢᱤᱫᱴᱟᱝ ᱜᱟᱱ ᱥᱮᱨᱮᱧ ᱵᱤᱱ ᱞᱟᱹᱭ ᱞᱮᱠᱷᱟᱱ ᱵᱟᱨ ᱞᱟᱭᱤᱱ ᱜᱟᱱ ᱵᱷᱟᱹᱜᱤ ᱠᱚᱜᱼᱟ᱾ ᱱᱤᱛᱚᱝ ᱫᱚ ᱢᱤᱫᱴᱟᱝ ᱞᱟᱠᱪᱟᱨ ᱥᱮᱨᱮᱧ ᱞᱤᱧ ᱥᱮᱨᱮᱧ ᱮᱫᱟ᱾ ᱛᱚ ᱱᱚᱣᱟ ᱥᱮᱨᱮᱧ ᱫᱚᱯᱮ ᱟᱸᱡᱚᱢ ᱟᱠᱟᱫ ᱜᱮ ᱛᱟᱵᱚᱱᱟ ᱦᱚᱭᱛᱳ᱾ ᱛᱚ ᱱᱚᱣᱟ ᱥᱮᱨᱮᱧ ᱫᱚᱠᱤᱱ ᱚᱞ ᱟᱠᱟᱫᱟ, ᱜᱟᱜ ᱜᱟᱵᱟᱱ ᱠᱟᱫᱟ ᱠᱤᱱ ᱢᱟᱱ ᱯᱨᱚᱫᱤᱯ ᱠᱩᱢᱟᱨ ᱢᱩᱨᱢᱩ ᱛᱟᱹᱠᱤᱱ᱾ ᱛᱚ ᱥᱮᱨᱮᱧ ᱫᱚ ᱱᱟᱜ ᱟᱹᱞᱤᱧ ᱜᱮᱞᱤᱧ ᱥᱮᱨᱮᱧ ᱟᱠᱟᱫ ᱛᱟᱦᱮᱸᱫ, ᱱᱚᱣᱟ ᱫᱚ ᱩᱰᱩᱝ ᱠᱟᱱᱟ ᱠᱮᱥᱮᱴ ᱠᱟᱛᱮ᱾ ᱛᱚ ᱚᱱᱟ ᱜᱮᱞᱤᱧ ᱥᱮᱨᱮᱧ ᱮᱫᱟ᱾ ᱟᱥᱟᱢ ᱠᱷᱚᱱᱮ ᱦᱚᱦᱚᱭᱟ ᱨᱮ, ᱡᱷᱟᱲᱠᱷᱚᱸᱰ ᱠᱷᱚᱱᱮ ᱦᱚᱦᱚᱭᱟ ᱨᱮ ᱦᱚ᱾ ᱟᱥᱟᱢ ᱠᱷᱚᱱᱮ ᱦᱚᱦᱚᱭᱟ ᱨᱮ ᱦᱚ, ᱡᱷᱟᱲᱠᱷᱚᱸᱰ ᱠᱷᱚᱱᱮ ᱦᱚᱦᱚᱭᱟ ᱨᱮ ᱦᱚ᱾ ᱵᱮᱝᱜᱚᱞ ᱠᱷᱚᱱ ᱫᱚᱧ ᱜᱚᱝ ᱢᱮᱭᱟ, ᱮ ᱦᱳ ᱠᱷᱮᱨᱣᱟᱞ ᱡᱟᱹᱛᱤ᱾ ᱵᱮᱝᱜᱚᱞ ᱠᱷᱚᱱ ᱫᱚᱧ ᱜᱚᱝ ᱢᱮᱭᱟ, ᱮ ᱦᱳ ᱠᱷᱮᱨᱣᱟᱞ ᱡᱟᱹᱛᱤ᱾ ᱟᱥᱟᱢ ᱵᱩᱨᱩ ᱨᱮ ᱫᱮᱡ ᱠᱟᱛᱮ, ᱡᱷᱟᱲᱠᱷᱚᱸᱰ ᱵᱩᱨᱩ ᱠᱷᱚᱱᱟᱜ ᱵᱩᱨᱩ ᱨᱮ ᱫᱮᱡ ᱠᱟᱛᱮ, ᱪᱤᱨᱜᱟᱹᱞ ᱥᱟᱠᱣᱟ ᱱᱚᱨᱚᱝ ᱢᱮᱥᱮᱫ, ᱤᱧ ᱦᱚᱸ ᱠᱟᱹᱯᱤᱧ ᱡᱷᱟᱞ ᱠᱟᱜ᱾ ᱪᱤᱨᱜᱟᱹᱞ ᱥᱟᱠᱣᱟ ᱱᱚᱨᱚᱝ ᱢᱮᱥᱮᱫ, ᱤᱧ ᱦᱚᱸ ᱠᱟᱹᱯᱤᱧ ᱡᱷᱟᱞ ᱠᱟᱜ᱾ ᱥᱟᱹᱜᱩᱱ ᱥᱟᱨ ᱫᱚ ᱟᱲᱟᱜ ᱢᱮᱥᱮᱫ, ᱴᱤᱨᱟᱝ ᱥᱟᱨ ᱫᱚ ᱴᱤᱨᱟᱝ ᱢᱮᱥᱮᱫ᱾ ᱥᱟᱹᱜᱩᱱ ᱥᱟᱨ ᱫᱚ ᱟᱲᱟᱜ ᱢᱮᱥᱮᱫ, ᱴᱤᱨᱟᱝ ᱥᱟᱨ ᱫᱚ ᱴᱤᱨᱟᱝ ᱢᱮᱥᱮᱫ᱾ ᱠᱟᱸᱥᱟ ᱜᱚᱸᱰᱟ ᱨᱟᱣᱟ ᱨᱟᱠᱟᱵ, ᱥᱮᱨᱢᱟ ᱪᱚᱴᱚᱨᱮ ᱢᱟᱸᱰᱟᱨᱟ᱾ ᱠᱟᱸᱥᱟ ᱜᱚᱸᱰᱟ ᱨᱟᱣᱟ ᱨᱟᱠᱟᱵ, ᱥᱮᱨᱢᱟ ᱪᱚᱴᱚᱨᱮ ᱢᱟᱸᱰᱟᱨᱟ᱾ ᱡᱤᱣᱤ ᱠᱷᱚᱱ ᱫᱚ ᱡᱟᱹᱛᱤ ᱢᱟᱨᱟᱝ, ᱡᱟᱹᱛᱤ ᱠᱷᱚᱱ ᱫᱚ ᱫᱷᱚᱨᱚᱢ ᱢᱟᱨᱟᱝ᱾ ᱡᱤᱣᱤ ᱠᱷᱚᱱ ᱫᱚ ᱡᱟᱹᱛᱤ ᱢᱟᱨᱟᱝ, ᱡᱟᱹᱛᱤ ᱠᱷᱚᱱ ᱫᱚ ᱫᱷᱚᱨᱚᱢ ᱢᱟᱨᱟᱝ᱾ ᱫᱷᱚᱨᱚᱢ ᱫᱚᱦᱚ ᱞᱟᱹᱜᱤᱫ ᱫᱩᱞᱟᱹᱲ ᱫᱮᱵᱚᱱ ᱪᱟᱯᱟᱞᱟ᱾ ᱫᱷᱚᱨᱚᱢ ᱫᱚᱦᱚ ᱞᱟᱹᱜᱤᱫ ᱫᱩᱞᱟᱹᱲ ᱫᱮᱵᱚᱱ ᱪᱟᱯᱟᱞᱟ᱾ ᱫᱷᱚᱨᱚᱢ ᱫᱚᱦᱚ ᱞᱟᱹᱜᱤᱫ ᱫᱩᱞᱟᱹᱲ ᱫᱮᱵᱚᱱ ᱪᱟᱯᱟᱞᱟ᱾ ᱡᱚᱦᱟᱨ ᱜᱮ᱾